ᱞᱟᱹᱜᱤᱫ ᱥᱮ? ᱪᱮᱬᱮ ᱢᱟᱹᱭᱡᱩ, ᱪᱮᱬᱮ ᱢᱟᱹᱭᱡᱩ, ᱭᱟ ᱵᱟᱢ ᱧᱮᱧᱮᱞ ᱠᱟᱱᱟ? ᱤᱧᱮᱢ ᱟᱫᱷᱲᱟᱣᱤᱧ ᱠᱟᱱᱟ᱾ ᱥᱟᱞᱟ ᱨᱮ ᱵᱟᱵᱟ ᱫᱚ ᱫᱟᱹᱲ ᱠᱮᱭᱟ᱾ ᱦᱮᱸ ᱭᱟ, ᱭᱟ ᱱᱚᱰᱮ ᱵᱟᱠᱟ ᱰᱷᱮᱨᱟᱭ᱾ ᱚᱱᱟ ᱫᱚ ᱵᱟᱝ ᱛᱟᱦᱮᱸ ᱤᱧ ᱛᱟᱭᱱᱚᱢ ᱨᱮ ᱛᱤᱸᱜᱩ ᱟᱠᱟᱱᱟ᱾ ᱪᱤ, ᱪᱤ, ᱪᱤ᱾ ᱢᱟᱨᱟᱝ ᱦᱚᱲ ᱤᱧ ᱫᱚ ᱦᱚᱯᱚᱱ ᱦᱚᱯᱚᱱ ᱤᱧ ᱮᱠᱞᱟ ᱛᱤᱧ ᱛᱟᱦᱮᱸ᱾ ᱮᱠᱞᱟ ᱛᱮ ᱵᱟᱢ ᱰᱟᱦᱨᱟ ᱨᱮ᱾ ᱟᱢ ᱦᱤᱡᱩᱜ ᱠᱟᱱᱟ᱾ ᱭᱟ ᱢᱟ᱾ ᱦᱳᱭ᱾ ᱟᱫᱚ ᱟᱹᱵᱤᱱ ᱫᱚ ᱦᱟᱸᱰᱮ ᱵᱤᱱ ᱠᱷᱤᱴᱤ ᱠᱷᱤᱴᱤᱜ ᱠᱟᱱᱟ ᱟᱫᱚ᱾ ᱦᱮᱸ? ᱮ ᱵᱟ, ᱠᱷᱤᱴᱤ ᱠᱷᱤᱴᱤ ᱠᱟᱛᱷᱟ ᱫᱚ ᱵᱟᱝᱟ, ᱟᱫᱚ ᱯᱷᱳᱱ ᱠᱟᱹᱴᱤᱡ ᱞᱤᱧ ᱧᱮᱞ ᱧᱚᱜᱮᱫ ᱛᱟᱦᱮᱸᱫ᱾ ᱯᱷᱳᱱ ᱠᱟᱹᱴᱤᱡ ᱵᱤᱱ ᱧᱮᱞ, ᱟᱢᱟᱜ ᱫᱤᱱ ᱥᱟᱨᱟ ᱯᱷᱳᱱ ᱜᱮ, ᱠᱟᱹᱢᱤ ᱫᱷᱚᱱᱫᱟ ᱦᱚᱸ ᱵᱟᱹᱱᱩᱜ ᱛᱟᱢᱟ᱾ ᱦᱩᱲᱩ ᱫᱚ ᱵᱟᱝ ᱫᱟᱞ ᱟᱠᱟᱱᱟ, ᱢᱮᱛᱟᱜ ᱢᱮ ᱠᱚᱲᱟ ᱠᱚ ᱡᱟᱣᱨᱟ ᱠᱚᱛᱮ ᱚᱱᱟ ᱯᱷᱳᱱ ᱦᱚᱪᱚ ᱠᱚᱢ ᱥᱮ᱾ ᱫᱤᱱ ᱥᱟᱨᱟ ᱦᱤᱴᱤ ᱦᱤᱴᱤ ᱠᱷᱤᱴᱤ ᱠᱷᱤᱴᱤ ᱢᱳᱵᱟᱭᱤᱞ ᱯᱮ ᱩᱭᱩ ᱠᱟᱜ, ᱡᱟᱦᱟᱸ ᱯᱮ ᱢᱳᱵᱟᱭᱤᱞ ᱟᱠᱟᱫ ᱯᱮ, ᱡᱚᱢ ᱯᱮ ᱧᱟᱢ ᱠᱮᱫ ᱨᱮ ᱦᱩᱭᱱᱟ᱾ ᱪᱮᱫ ᱟᱫᱚ ᱯᱮ ᱪᱤᱱᱛᱟᱹ ᱵᱟᱲᱟ? ᱮ ᱵᱟ, ᱚᱱᱟ ᱠᱟᱛᱷᱟ ᱫᱚ ᱵᱟᱝ, ᱫᱟᱞ ᱫᱚ ᱫᱟᱞ ᱦᱩᱭᱩᱜ ᱜᱮᱭᱟ᱾ ᱟᱫᱚ ᱩᱱᱠᱩ ᱦᱚᱸ ᱦᱟᱸᱰᱮ ᱩᱱᱠᱩ ᱴᱩᱱᱟᱹ ᱛᱟᱠᱚᱣᱟᱜ ᱠᱚ ᱫᱟᱞᱮᱫ ᱫᱚ᱾ ᱟᱫᱚ ᱚᱸᱰᱮ ᱫᱚ ᱩᱱᱠᱩ ᱫᱚ ᱚᱸᱰᱮ ᱫᱟᱞ ᱪᱟᱵᱟ ᱠᱟᱛᱮ ᱱᱟᱜ ᱟᱵᱚᱣᱟᱜ ᱠᱚ ᱴᱷᱮᱱ ᱠᱚ ᱦᱤᱡᱩᱜᱼᱟ ᱱᱟᱜ᱾ ᱚᱱᱟ ᱫᱚ ᱨᱚᱯᱚᱲ ᱫᱚ ᱩᱱᱠᱩ ᱜᱮ ᱥᱮ ᱠᱚ ᱫᱟᱞᱮᱜᱼᱟ᱾ ᱢᱮᱥᱤᱱ ᱚᱠᱟᱨᱮ ᱧᱟᱢᱚᱜᱼᱟ, ᱴᱨᱟᱠᱴᱚᱨ ᱚᱠᱟᱨᱮ ᱧᱟᱢᱚᱜᱼᱟ, ᱵᱩᱨᱟᱹ ᱚᱠᱟᱨᱮ ᱧᱟᱢᱚᱜᱼᱟ, ᱚᱱᱟ ᱠᱚᱫᱚ᱾ ᱦᱮᱸ᱾ ᱛᱟᱨ ᱢᱟᱱᱮ ᱚᱱᱟ ᱠᱚᱦᱚᱸ ᱟᱢ ᱫᱚ ᱵᱟᱢ ᱴᱷᱤᱠ ᱠᱟᱜ? ᱟᱨᱦᱚᱸ ᱤᱧ, ᱢᱟᱱᱮ ᱤᱧ ᱱᱤᱛᱚᱜ ᱢᱟᱱᱮ ᱵᱚᱭᱮᱥ ᱦᱚᱸ ᱢᱮᱱᱟᱜ ᱜᱮᱛᱤᱧᱟ, ᱫᱟᱲᱮ ᱰᱷᱮᱨᱚᱜ ᱠᱟᱱ ᱜᱮᱛᱤᱧᱟ, ᱚᱱᱟ ᱦᱚᱸ ᱱᱤᱛᱚᱜ ᱤᱧ ᱧᱟᱢᱟ᱾ ᱵᱚᱛᱨᱚ ᱰᱷᱮᱨ ᱠᱟᱛᱷᱟ ᱫᱚ ᱵᱟᱝᱟ᱾ ᱦᱚᱸ, ᱴᱷᱤᱠ ᱜᱮᱭᱟ, ᱟᱢ ᱡᱚᱠᱷᱚᱱ ᱵᱟᱢ ᱵᱮᱵᱚᱥᱛᱷᱟ ᱟᱠᱟᱜᱼᱟ, ᱛᱚᱵᱮ ᱱᱟᱜ ᱤᱧ ᱚᱱᱟ ᱠᱚ ᱫᱟᱭᱤᱛᱛᱚ ᱫᱚ ᱱᱟᱜ ᱤᱧᱤᱧ ᱦᱟᱛᱟᱣᱮᱜᱼᱟ ᱱᱟᱜ᱾ ᱤᱧ ᱡᱟᱦᱟᱸ ᱠᱷᱚᱱ ᱜᱮ ᱱᱟᱜ ᱵᱮᱵᱚᱥᱛᱷᱟ ᱦᱩᱭᱩᱜᱼᱟ, ᱢᱮᱥᱤᱱ ᱠᱚ ᱚᱠᱟᱨᱮ ᱧᱟᱢᱚᱜᱼᱟ, ᱚᱠᱟᱨᱮ ᱴᱨᱟᱠᱴᱚᱨ ᱠᱚ ᱧᱟᱢᱚᱜᱼᱟ, ᱚᱠᱟ ᱠᱷᱚᱱ ᱟᱹᱜᱩ ᱦᱩᱭᱩᱜᱼᱟ ᱦᱩᱲᱩ ᱠᱚ, ᱚᱠᱟ ᱠᱷᱚᱱ ᱪᱮᱫ ᱞᱮᱠᱟᱛᱮ ᱟᱹᱜᱩ ᱦᱩᱭᱩᱜᱼᱟ, ᱪᱮᱫ ᱞᱮᱠᱟᱛᱮ ᱵᱟᱝᱟ, ᱚᱱᱟ ᱫᱚᱧ ᱧᱮᱞᱮᱜᱼᱟ ᱱᱟᱜ ᱤᱧ ᱦᱟᱸᱜ᱾ ᱟᱢᱮᱢ ᱧᱮᱞᱮᱜᱼᱟ ᱱᱟᱜ? ᱦᱳᱭ᱾ ᱢᱳᱵᱟᱭᱤᱞ ᱨᱮ? ᱢᱳᱵᱟᱭᱤᱞ ᱨᱮᱫᱚ ᱵᱟᱝᱟ, ᱢᱮᱥᱤᱱ ᱚᱠᱟ ᱠᱷᱚᱱ ᱦᱤᱡᱩᱜᱼᱟ, ᱚᱱᱟ ᱤᱧᱤᱧ ᱧᱮᱞᱟ ᱥᱮ᱾ ᱢᱮᱥᱤᱱ ᱚᱠᱟ ᱠᱷᱚᱱ ᱦᱤᱡᱩᱜᱼᱟ, ᱠᱷᱟᱱ ᱟᱡ ᱮ ᱧᱮᱞ ᱜᱚᱫᱟ᱾ ᱫᱤᱱ ᱥᱟᱨᱟ ᱫᱚ ᱢᱳᱵᱟᱭᱤᱞ ᱩᱭᱩᱝ ᱜᱮ ᱧᱮᱞᱮᱫ ᱯᱮ᱾ ᱮᱭᱟ, ᱟᱢ ᱫᱚ ᱚᱠᱟ ᱠᱷᱚᱱ? ᱮ ᱵᱟ, ᱫᱟᱫᱟ ᱫᱚ ᱚᱱᱛᱮ ᱜᱮ ᱚᱠᱟ ᱥᱮᱫ ᱪᱟᱞᱟᱣ ᱟᱠᱟᱱ? ᱫᱟᱫᱟ ᱫᱚ ᱚᱱᱛᱮ, ᱦᱮᱸ, ᱵᱟᱹᱦᱩ, ᱟᱫᱚ ᱦᱚᱯᱚᱱᱤᱡ ᱵᱟᱹᱱᱩᱜ ᱮᱭᱟ, ᱟᱫᱚ ᱤᱧ ᱨᱮᱱ ᱠᱚᱲᱟ ᱥᱟᱞᱟᱜ ᱟᱫᱚ ᱠᱷᱤᱴᱤ ᱠᱷᱤᱴᱤᱢ ᱧᱮᱞ ᱟᱠᱟᱫ, ᱧᱮᱞ ᱡᱚᱝ ᱠᱟᱱᱟ ᱟᱫᱚ᱾ ᱠᱷᱤᱴᱤ ᱠᱷᱤᱴᱤ ᱫᱚ ᱵᱟᱝᱟ, ᱧᱮᱞᱮᱫ ᱛᱟᱦᱮᱸᱫ ᱤᱧ ᱫᱚ᱾ ᱟᱨ ᱫᱟᱠᱟ ᱫᱚᱵᱤᱱ ᱤᱥᱤᱱ ᱠᱮᱫᱼᱟ? ᱫᱟᱠᱟ ᱵᱟᱝᱟ, ᱵᱟᱹᱞᱤᱧ ᱤᱥᱤᱱ ᱟᱠᱟᱫᱼᱟ᱾ ᱟᱫᱚ ᱵᱟᱵᱚ ᱡᱚᱢᱟ ᱛᱮᱦᱮᱧ ᱫᱚ? ᱢᱳᱵᱟᱭᱤᱞ ᱧᱮᱞ ᱧᱮᱞ ᱛᱮᱜᱮ ᱞᱤᱧ ᱫᱮᱨᱤᱭᱮᱱᱟ᱾ ᱢᱳᱵᱟᱭᱤᱞ ᱧᱮᱞ ᱧᱮᱞ ᱛᱮᱜᱮ ᱵᱮᱱ ᱫᱮᱨᱤᱭᱮᱱᱟ? ᱟᱫᱚ ᱟᱢ ᱫᱚ, ᱟᱢ ᱦᱤᱞᱤ ᱱᱚᱰᱮᱢ ᱛᱟᱹᱭᱟᱹ ᱟᱠᱟᱫᱟ, ᱢᱤᱫᱴᱤᱡ ᱢᱟᱱᱮ ᱫᱟᱭᱤᱛᱛᱚ ᱵᱟᱹᱱᱩᱜ ᱛᱟᱢᱟ, ᱦᱮᱸ? ᱮ ᱵᱟ, ᱚᱱᱟ ᱠᱟᱛᱷᱟ ᱫᱚ ᱵᱟᱝ, ᱫᱟᱭᱤᱛᱛᱚ ᱫᱚ ᱢᱮᱱᱟᱜ ᱫᱚ ᱢᱮᱱᱟᱜ ᱜᱮᱛᱤᱧᱟ᱾ ᱟᱫᱚ ᱦᱤᱞᱤ ᱦᱚᱸ ᱵᱟᱭ ᱞᱟᱹᱭᱮᱜᱼᱟ ᱡᱮ ᱪᱚᱸᱫᱟᱭᱟ ᱢᱮᱱᱛᱮ᱾ ᱪᱚᱸᱫᱟᱭᱟ ᱢᱮᱱᱛᱮ? ᱟᱢ ᱫᱚ ᱵᱟᱢ ᱵᱟᱲᱟᱭᱟ, ᱥᱮᱛᱟᱜ ᱵᱮᱲᱟᱭ ᱪᱚᱸᱫᱟᱭᱟ᱾ ᱦᱳ, ᱦᱳ, ᱴᱷᱤᱠ ᱜᱮᱭᱟ᱾ ᱮ ᱦᱤᱞᱤ, ᱟᱫᱚ ᱪᱮᱫ ᱮᱢ ᱛᱤᱸᱜᱩ ᱠᱟᱱᱟ? ᱫᱩ ᱪᱟᱞᱟᱜ ᱢᱮ, ᱪᱚᱸᱫᱟᱭ ᱢᱮ ᱥᱮ, ᱫᱩ᱾ ᱪᱚᱸᱫᱟᱭ ᱤᱧ᱾ ᱦᱳ, ᱫᱩ, ᱫᱩ, ᱪᱚᱸᱫᱟᱭ ᱢᱮ ᱫᱩ᱾ ᱪᱚᱸᱫᱟ ᱦᱩᱭ ᱠᱟᱛᱮ ᱱᱟᱜ ᱟᱨᱦᱚᱸ ᱱᱟᱜ ᱧᱮᱞ ᱦᱩᱭᱩᱜᱼᱟ ᱱᱟᱜ᱾ ᱵᱟᱝᱟ, ᱵᱟᱝᱟ, ᱧᱮᱞ ᱫᱚ ᱵᱟᱝ ᱦᱩᱭᱩᱜᱼᱟ᱾ ᱧᱮᱞ ᱫᱚ ᱵᱟᱝ ᱦᱩᱭᱩᱜᱼᱟ, ᱤᱱᱟᱹ ᱯᱚᱨᱮ ᱫᱚ ᱠᱟᱹᱢᱤ ᱦᱩᱭᱩᱜᱼᱟ ᱱᱟᱜ᱾ ᱟᱹᱵᱤᱱ ᱵᱟᱱᱟᱨ ᱦᱚᱯᱚᱱ ᱟᱹᱵᱤᱱ ᱪᱟᱯ ᱤᱧ ᱡᱚᱱᱢᱚ ᱠᱟᱜ ᱵᱤᱱᱟ᱾ ᱪᱮᱫ ᱠᱟᱹᱢᱤ ᱦᱚᱸ ᱵᱟᱹᱵᱤᱱ ᱫᱟᱲᱮᱭᱟᱜᱼᱟ ᱥᱟᱞᱟ ᱱᱩᱠᱩ ᱟᱯᱱᱟᱨᱟᱜ ᱜᱚᱛᱚ ᱠᱚ, ᱱᱤᱭᱟᱹ ᱫᱷᱟᱣ ᱚᱠᱟ ᱞᱮᱠᱟ ᱛᱮᱯᱮ ᱫᱟᱞᱮᱜᱼᱟ? ᱤᱧ ᱫᱚ ᱵᱟᱹᱧ ᱪᱷᱩᱴᱟᱹᱣ ᱵᱟᱲᱟᱜᱼᱟ᱾ ᱦᱚ, ᱚᱱᱟ ᱫᱟᱭᱤᱛᱛᱚ ᱠᱚᱫᱚ ᱱᱟᱜ ᱤᱧᱤᱧ ᱦᱟᱛᱟᱣᱮᱜᱼᱟ ᱱᱟᱜ᱾ ᱫᱩᱥᱨᱟᱹ ᱠᱟᱹᱴᱤᱡ ᱧᱮᱞ ᱧᱚᱜ ᱞᱮᱜᱮ᱾ ᱦᱚᱯᱚᱱ ᱵᱟᱹᱵᱩ᱾ ᱦᱚᱸ ᱫᱟ᱾ ᱭᱟ, ᱫᱩᱥᱮ ᱪᱷᱚᱠᱚ ᱥᱮᱱ ᱠᱟᱹᱡ ᱪᱟᱞᱟᱣ ᱧᱚᱜᱚᱜ ᱢᱮ᱾ ᱪᱷᱚᱠᱚ ᱥᱮᱱ? ᱦᱳᱭ᱾ ᱪᱮᱫ ᱪᱤᱠᱟᱹ? ᱭᱟ, ᱩᱱᱤ ᱢᱤᱫᱴᱟᱝ ᱠᱩᱢᱟᱹᱝ ᱠᱩᱲᱤ ᱦᱤᱡᱩᱜ ᱠᱟᱱᱟᱭ, ᱩᱱᱤ ᱟᱹᱜᱩ ᱜᱚᱫ ᱠᱟᱭ ᱢᱮ᱾ ᱠᱩᱢᱟᱹᱝ ᱠᱩᱲᱤ? ᱭᱟ, ᱦᱳᱭ, ᱦᱚᱧᱦᱟᱨᱤᱧᱮ ᱯᱷᱳᱱ ᱞᱮᱜᱼᱟ, ᱠᱩᱢᱟᱹᱝ ᱠᱩᱲᱤ ᱵᱚᱥ ᱨᱮ ᱫᱮᱡ ᱟᱠᱟᱱᱟᱭ, ᱪᱷᱩᱴᱤ ᱠᱚ ᱧᱟᱢ ᱟᱠᱟᱫ ᱫᱚ, ᱜᱨᱤᱥᱢᱚ ᱪᱷᱩᱴᱤ᱾ ᱟᱫᱚ ᱟᱵᱚ ᱴᱷᱮᱱ ᱫᱟᱬᱟᱱ ᱦᱮᱡ ᱥᱟᱱᱟ ᱟᱠᱟᱫᱮᱭᱟ᱾ ᱚᱠᱚᱭ ᱠᱩᱢᱟᱹᱝ ᱠᱩᱲᱤ? ᱭᱟ, ᱩᱱᱤ ᱤᱭᱟᱹ ᱥᱳᱱᱟᱞᱤ᱾ ᱳ, ᱥᱳᱱᱟᱞᱤ ᱦᱤᱡᱩᱜ ᱠᱟᱱᱟᱭ? ᱦᱳᱭ᱾ ᱮ ᱫᱟ᱾ ᱫᱩ, ᱟᱹᱜᱩ ᱜᱚᱫ ᱠᱟᱭ ᱢᱮ ᱫᱩ᱾ ᱵᱟᱝᱟ, ᱵᱟᱝᱟ, ᱵᱟᱝᱟ᱾ ᱤᱧ ᱠᱚᱫᱚ ᱩᱱᱤ ᱠᱚᱫᱚ ᱵᱟᱹᱧ ᱟᱹᱜᱩ ᱫᱟᱲᱮᱭᱟᱭᱟ᱾ ᱤᱧ ᱫᱚ ᱵᱟᱝᱟ, ᱵᱟᱝᱟ ᱢᱟᱱᱮ ᱵᱟᱝᱟ, ᱵᱟᱹᱧ ᱟᱹᱜᱩ ᱫᱟᱲᱮᱭᱟᱭᱟ᱾ ᱵᱟᱢ ᱪᱟᱞᱟᱜ ᱜᱮᱭᱟ ᱛᱚ? ᱚᱦᱚᱸ, ᱤᱧ ᱫᱚ ᱵᱟᱹᱧ ᱪᱟᱞᱟᱜ ᱜᱮᱭᱟ᱾ ᱛᱟᱦᱞᱮ ᱤᱭᱟᱹ, ᱵᱟᱭᱤᱠ ᱪᱟᱹᱵᱤ ᱤᱢᱟᱹᱧ ᱢᱮ, ᱤᱧ ᱜᱤᱧ ᱪᱟᱞᱟᱜᱼᱟ᱾ ᱦᱮᱸ? ᱪᱟᱞᱟᱜ ᱟᱢ? ᱦᱳᱭ᱾ ᱦᱳᱭ, ᱫᱩ, ᱫᱩ, ᱪᱟᱞᱟᱣ ᱧᱚᱜ᱾ ᱟᱨ ᱮᱴᱟᱜ ᱠᱚ ᱠᱷᱟᱱ ᱠᱚ ᱦᱮᱡ ᱠᱚᱜ ᱠᱷᱟᱱ ᱫᱚ ᱩᱛᱠᱟᱹᱢᱤᱧ ᱪᱟᱞᱟᱣ ᱠᱚᱜᱼᱟ᱾ ᱢᱟᱱᱮ ᱮᱴᱟᱜ ᱠᱚ ᱠᱷᱟᱱ ᱪᱟᱞᱟᱜᱼᱟ ᱟᱨ ᱩᱱᱤ ᱤᱭᱟᱹ ᱥᱳᱱᱟᱞᱤ ᱠᱷᱟᱱ ᱫᱚ ᱵᱟᱢ ᱪᱟᱞᱟᱜᱼᱟ ᱵᱟ? ᱟᱢ ᱪᱷᱟᱲᱟ ᱫᱚ ᱪᱮᱫ ᱦᱚᱸ ᱵᱟᱢ ᱜᱟᱱᱚᱜᱼᱟ, ᱵᱩᱡᱷᱟᱹᱣ᱾ ᱜᱚᱡ ᱥᱮᱛᱟ ᱜᱤᱰᱤ ᱦᱚᱸ ᱵᱟᱢ ᱜᱟᱱᱚᱜᱼᱟ᱾ ᱯᱷᱟᱸᱠᱟ ᱜᱮ ᱱᱚᱰᱮ ᱫᱩᱲᱩᱵ ᱠᱟᱛᱮᱧ ᱵᱷᱮᱡᱟ ᱠᱮᱫ ᱢᱮᱭᱟ, ᱩᱱᱟᱹᱜ ᱦᱚᱸ ᱮᱢ ᱟᱴᱚᱜ ᱠᱟᱱ ᱫᱚ᱾ ᱦᱮᱸ? ᱵᱟᱝᱟ, ᱵᱟᱝᱟ᱾ ᱜᱟᱹᱰᱤ ᱛᱮ ᱫᱟᱬᱟᱱ ᱦᱚᱸᱢ ᱟᱴᱚᱜ ᱠᱟᱱᱟ᱾ ᱠᱷᱟᱹᱞᱤ ᱟᱢ ᱫᱩᱲᱩᱵ ᱠᱚᱜ ᱢᱮ ᱟᱨ ᱢᱳᱵᱟᱭᱤᱞ ᱜᱮᱢ ᱧᱮᱞ ᱢᱮ, ᱦᱳᱭ᱾ ᱚᱞ ᱢᱟ ᱡᱟᱦᱟᱸᱢ ᱚᱞ ᱠᱮᱜᱼᱟ, ᱠᱟᱹᱢᱤ ᱥᱮᱱ ᱦᱚᱸ ᱵᱟᱢ ᱜᱟᱱᱚᱜ ᱠᱟᱱ ᱥᱮ ᱪᱮᱫ ᱦᱚᱸ ᱵᱟᱢ ᱜᱟᱱᱚᱜ ᱠᱟᱱ᱾ ᱤᱧ ᱜᱤᱧ ᱪᱟᱞᱟᱜ ᱠᱟᱱᱟ᱾ ᱵᱟᱝᱟ, ᱵᱟᱝᱟ, ᱵᱟᱹᱧ ᱪᱟᱞᱟᱜᱼᱟ᱾ ᱩᱱᱤ ᱥᱳᱱᱟᱞᱤ ᱦᱤᱡᱩᱜ ᱠᱟᱱᱟ᱾ ᱟᱨ ᱡᱟᱦᱟᱸᱭ ᱠᱚᱠᱚ ᱦᱮᱡ ᱠᱚᱜ ᱠᱷᱟᱱ ᱫᱚ ᱩᱛᱠᱟᱹᱢᱤᱧ ᱪᱟᱞᱟᱣ ᱠᱚᱜᱼᱟ᱾ ᱩᱱᱤ ᱥᱳᱱᱟᱞᱤ ᱫᱚ ᱦᱚᱯᱚᱱ ᱦᱚᱯᱚᱱ ᱜᱤᱫᱽᱨᱟᱹ, ᱨᱚᱵᱚᱞ ᱯᱮᱴᱮ ᱦᱚᱨᱚᱜ ᱠᱟᱜ᱾ ᱩᱱᱤᱢ ᱟᱹᱜᱩᱭᱮᱭᱟ, ᱦᱚᱲ ᱠᱚ ᱧᱮᱞ ᱢᱮᱭᱟ ᱠᱚ ᱠᱷᱟᱱ ᱯᱩᱨᱟᱹ ᱞᱟᱡᱟᱣ ᱯᱟᱲᱟ ᱠᱟᱛᱷᱟ᱾ ᱤᱧ ᱫᱚ ᱵᱟᱹᱧ ᱪᱟᱞᱟᱜᱼᱟ᱾ ᱫᱩ ᱫᱟ, ᱟᱢ ᱜᱮ ᱟᱹᱜᱩ ᱜᱚᱫ ᱠᱟᱭ ᱢᱮ᱾ ᱱᱚᱣᱟ ᱫᱚ ᱛᱤᱨᱮᱢ ᱟᱬᱜᱚ ᱟᱠᱟᱱᱟ? ᱱᱚᱜᱼᱚᱭ ᱱᱤᱛ ᱱᱤᱛᱚᱜ ᱜᱮ᱾ ᱱᱤᱛ ᱱᱤᱛ ᱜᱮ ᱵᱟᱝ? ᱦᱳᱭ᱾ ᱪᱚ ᱫᱮ᱾ ᱛᱤᱱᱟᱹᱜ ᱫᱤᱱ ᱛᱮ ᱪᱷᱩᱴᱤ ᱯᱮ ᱧᱟᱢ ᱟᱠᱟᱫ? ᱰᱷᱮᱨ ᱫᱤᱱ ᱜᱮ᱾ 1.5 ᱢᱟᱥ ᱵᱟᱝ? ᱦᱳᱭ᱾ ᱭᱟ ᱢᱟᱭᱟ, ᱱᱩᱭ ᱫᱚ ᱥᱳᱱᱟᱞᱤ᱾ ᱭᱟ, ᱥᱳᱱᱟᱞᱤ ᱫᱚ ᱩᱱᱟᱹᱜ ᱠᱚᱲᱟᱭ ᱧᱮᱞᱚᱜ ᱠᱟᱱᱟ ᱥᱮ? ᱦᱩᱰᱤᱧ ᱦᱩᱰᱤᱧ ᱧᱮᱞᱮ ᱛᱟᱦᱮᱸᱫ ᱫᱚ, ᱛᱤᱱ ᱠᱚᱨᱮᱭᱟ ᱱᱩᱱ ᱥᱮᱬᱟ ᱫᱚ ᱦᱟᱨᱟᱭᱮᱱᱟᱭ᱾ ᱦᱩᱭ ᱠᱚᱜᱼᱟ, ᱪᱮᱫᱟᱜ ᱥᱮ ᱱᱩᱭ ᱢᱟ ᱦᱳᱥᱴᱮᱞ ᱨᱮ ᱛᱟᱦᱮᱸ ᱞᱮᱱᱟ᱾ ᱦᱳᱥᱴᱮᱞ ᱫᱟᱠᱟ ᱡᱚᱢ ᱛᱮ ᱪᱮᱫ ᱪᱚ ᱩᱱᱟᱹᱜ ᱞᱚᱜᱚᱱᱮ ᱦᱟᱨᱟ ᱟᱠᱟᱱᱟ, ᱟᱨ ᱟᱹᱰᱤ ᱦᱟᱨᱟ ᱢᱟᱭ ᱦᱟᱨᱟ ᱟᱠᱟᱱᱟ᱾ ᱭᱟ, ᱟᱹᱰᱤ ᱠᱚᱲᱟᱭ ᱧᱮᱞᱚᱜ ᱠᱟᱱ ᱫᱚᱭᱟ᱾ ᱢᱟᱥᱮ, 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 ᱥᱟᱲᱟ ᱪᱮᱫᱟᱜ ᱭᱟ ᱟᱹᱜᱩ ᱫᱚ ᱪᱷᱚᱠᱚ ᱫᱚ ᱵᱟᱹᱧ ᱪᱟᱞᱟᱣ ᱞᱮᱱᱟ? ᱡᱩᱫᱤ ᱪᱷᱚᱠᱚ ᱟᱹᱜᱩᱧ ᱪᱟᱞᱟᱣ ᱠᱚᱜᱼᱟ ᱢᱮᱱᱠᱷᱟᱱ ᱫᱚ ᱦᱩᱛᱠᱟᱹᱢ ᱦᱮᱡ ᱦᱮᱡ ᱛᱮᱜᱮ ᱥᱟᱲᱟ ᱪᱮᱫ ᱠᱚᱪᱚᱝ ᱪᱤᱠᱟᱹ ᱠᱚᱜᱼᱟ ᱦᱩᱛᱠᱟᱹᱢ᱾ ᱢᱮᱱᱠᱷᱟᱱ ᱤᱧ ᱵᱚᱠᱟ ᱥᱟᱲᱟ ᱪᱟᱞᱟᱣ ᱜᱮᱭᱟ ᱵᱟᱹᱧ ᱪᱟᱞᱟᱣ ᱞᱮᱱ ᱫᱚ᱾ ᱴᱷᱤᱠ ᱜᱮᱭᱟ, ᱴᱷᱤᱠ ᱜᱮᱭᱟ, ᱪᱟᱞᱟᱣ ᱢᱟ ᱵᱟᱹᱧ ᱪᱟᱞᱟᱣ ᱠᱟᱱᱟ᱾ ᱟᱨ ᱱᱩᱭ ᱠᱩᱢᱟᱹᱝ ᱠᱩᱲᱤ ᱢᱟ ᱟᱞᱮ ᱴᱷᱮᱱ ᱜᱮ ᱥᱟᱲᱟ ᱦᱮᱡ ᱟᱠᱟᱱᱟ᱾ ᱴᱷᱤᱠ, ᱴᱷᱤᱠ, ᱟᱹᱰᱤ ᱠᱚᱲᱟ ᱞᱟᱹᱜᱤᱫ ᱱᱟᱹᱧ᱾ ᱭᱟ, ᱜᱚᱲᱚᱢ ᱠᱩᱲᱤ ᱟᱢ ᱜᱮ ᱵᱟ? ᱭᱟ, ᱤᱧ ᱞᱟᱹᱭᱟ ᱟᱞᱮ ᱚᱲᱟᱜ ᱫᱚ ᱱᱟᱣᱟ ᱠᱩᱲᱤ ᱜᱤᱫᱽᱨᱟᱹ ᱚᱠᱚᱭ? ᱫᱩ ᱦᱟᱱᱮ ᱠᱩᱲᱟᱹᱢ ᱠᱩᱲᱟᱹᱢ ᱦᱤᱡᱩᱜ ᱠᱟᱱᱟ, ᱤᱧ ᱵᱟᱹᱧ ᱴᱷᱤᱠᱟᱹ ᱫᱟᱲᱮᱭᱟᱢ ᱠᱟᱱᱟ ᱫᱮᱭᱟ ᱥᱮᱫ ᱠᱷᱚᱱᱟᱜ ᱫᱚ᱾ ᱟᱫᱚ ᱟᱹᱰᱤ ᱦᱚᱯᱚᱱ ᱦᱚᱯᱚᱱᱤᱧ ᱧᱮᱞ ᱞᱮᱫ ᱢᱮᱭᱟ ᱥᱮ᱾ ᱟᱨ ᱱᱩᱱᱟᱹᱜ ᱢᱟᱨᱟᱝ ᱦᱟᱨᱟᱭᱮᱱᱟ ᱵᱟ? ᱦᱳᱭ᱾ ᱟᱹᱰᱤ ᱴᱟᱴᱠᱟ ᱜᱮᱢ ᱦᱟᱨᱟᱭ ᱫᱚ᱾ ᱢᱟᱢ ᱦᱮᱡ ᱮᱱᱟ ᱵᱩᱜᱤᱭᱮᱱᱟᱹᱧ᱾ ᱤᱧ ᱦᱟᱲᱟᱢ ᱦᱚᱲ ᱦᱚᱸᱢ ᱨᱚᱲ ᱟᱹᱧᱟᱢ, ᱞᱟᱸᱫᱟ ᱟᱹᱧᱟᱢ᱾ ᱥᱟᱞᱟ ᱚᱲᱟᱜ ᱨᱮ ᱛᱟᱦᱮᱸ ᱛᱟᱦᱮᱸ ᱛᱮ ᱦᱟᱲᱟᱢ ᱦᱚᱲ ᱤᱧ ᱵᱮᱠᱟᱨ ᱜᱤᱧ ᱵᱩᱡᱷᱟᱹᱣ ᱪᱟᱵᱟ ᱠᱮᱜᱼᱟ ᱵᱩᱡᱷᱟᱹᱣ᱾ ᱡᱟᱭᱦᱳᱠ ᱦᱮᱡ ᱮᱱᱟ ᱵᱷᱟᱹᱜᱤᱭᱮᱱᱟᱢ᱾ ᱟᱨ ᱭᱟ, ᱟᱹᱰᱤ ᱴᱟᱴᱠᱟ ᱜᱮᱢ ᱦᱤᱨᱤ ᱠᱮᱫ ᱞᱮᱫᱚ, ᱪᱮᱫ ᱠᱟᱛᱷᱟ? ᱪᱷᱩᱴᱤ ᱯᱟᱲᱟᱣ ᱠᱟᱱᱟ ᱦᱳᱥᱴᱮᱞ ᱨᱮ᱾ ᱚ, ᱜᱨᱤᱥᱢᱚ ᱪᱷᱩᱴᱤ? ᱦᱳᱭ᱾ ᱛᱚᱵᱮ ᱞᱟᱝ ᱤᱭᱟᱹ ᱠᱮᱜᱼᱟ ᱫᱚ᱾ ᱟᱞᱮ ᱟᱹᱛᱩ ᱫᱚᱞᱟᱝ ᱟᱸᱰᱚ ᱠᱮᱜᱼᱟ᱾ ᱯᱩᱨᱟᱹ ᱢᱤᱫ ᱪᱟᱸᱫᱚ ᱟᱢ 30 ᱫᱤᱱ ᱫᱚ ᱟᱞᱮ ᱚᱲᱟᱜ ᱨᱮᱜᱮ ᱛᱟᱦᱮᱱ ᱢᱮ᱾ ᱤᱧ ᱥᱮᱱ ᱦᱚᱸ ᱫᱤᱱ ᱜᱤᱧ ᱡᱤᱞ ᱟᱢᱟ, ᱫᱤᱱ ᱜᱤᱧ ᱡᱟᱝ ᱟᱢᱟ, ᱡᱚᱛᱚᱱᱟᱜ ᱫᱤᱱ ᱜᱮ ᱵᱩᱡᱷᱟᱹᱣ᱾ ᱦᱮᱸ? ᱦᱮᱸ? ᱦᱳᱭ, ᱱᱚᱝᱠᱟ ᱛᱟᱞᱟᱨᱮ ᱛᱟᱞᱟᱨᱮ ᱨᱚᱲ ᱞᱟᱸᱫᱟ ᱵᱟᱲᱟᱧ ᱠᱷᱟᱱ ᱜᱮ ᱤᱧ ᱫᱚ ᱟᱹᱰᱤ ᱠᱩᱥᱤ ᱵᱩᱡᱷᱟᱹᱣ᱾ ᱟᱨ ᱠᱟᱹᱦᱱᱤ ᱠᱚᱧ ᱞᱟᱹᱭᱟᱢᱟ, ᱱᱤᱛ ᱫᱷᱟᱹᱵᱤᱡ᱾ ᱮ ᱵᱟ᱾ ᱟᱞᱚ ᱥᱮ ᱟᱢ ᱵᱟᱵᱟ, ᱵᱟᱵᱟ ᱵᱟᱢ ᱧᱮᱧᱮᱞ ᱠᱟᱱᱟ, ᱱᱚᱰᱮᱧ ᱨᱚᱯᱚᱲ ᱠᱟᱱᱟ ᱜᱚᱲᱚᱢ ᱠᱩᱲᱤ ᱥᱟᱞᱟᱜ᱾ ᱨᱚᱯᱚᱲ ᱠᱟᱱᱟᱢ, ᱨᱚᱯᱚᱲ ᱠᱟᱱᱟᱢ᱾ ᱟᱫᱚ ᱨᱚᱯᱚᱲ ᱫᱚ ᱪᱮᱫ ᱮᱢ ᱨᱚᱯᱚᱲ ᱠᱟᱱᱟ ᱞᱟᱹᱭ ᱢᱮᱥᱮ? ᱢᱮᱥᱤᱱ ᱚᱠᱟᱨᱮ ᱧᱟᱢ ᱦᱩᱭᱩᱜᱼᱟ, ᱚᱠᱟᱨᱮ ᱵᱟᱝᱟ, ᱚᱱᱟ ᱫᱚ ᱪᱤᱱᱛᱟᱹ ᱠᱚᱫᱚ ᱢᱮᱱᱟᱜ ᱛᱟᱢᱟ ᱥᱮ ᱵᱟᱝᱟ ᱞᱟᱹᱭ ᱢᱮᱥᱮ? ᱛᱟᱢᱟ ᱢᱮᱥᱤᱱ ᱱᱚᱣᱟ ᱪᱟᱝᱲᱟ ᱦᱟᱯᱟᱢ ᱧᱮᱞᱮᱫᱼᱟ ᱥᱮ? ᱦᱮᱱᱟ ᱯᱟᱨᱟ ᱥᱮᱛᱟᱜ ᱨᱮᱢ ᱞᱟᱹᱭ ᱜᱚᱫ ᱟᱹᱫᱤᱧᱟ ᱭᱟ, ᱞᱟᱹᱭ ᱟᱢ ᱧᱮᱞ ᱤᱧ ᱦᱟᱸᱜ᱾ ᱟᱢ ᱯᱟᱨᱟᱢ ᱧᱮᱞᱟᱢ, ᱞᱟᱹᱭ ᱠᱮᱜ ᱟᱢ᱾ ᱮ ᱵᱟᱝ, ᱦᱳᱭ, ᱢᱮᱥᱤᱱ ᱫᱚ ᱤᱧᱤᱧ ᱧᱮᱞᱮᱜᱼᱟ᱾ ᱦᱮᱸ᱾ ᱟᱫᱚ ᱠᱟᱛᱷᱟ ᱪᱮᱫ ᱪᱤᱠᱟᱹᱭᱮᱱᱟ ᱢᱟᱥᱮ? ᱦᱮᱸ᱾ ᱦᱟᱹᱱᱠᱩ ᱜᱳᱯᱟᱞ ᱢᱟᱨᱟᱝ ᱵᱟ ᱛᱟᱠᱚ᱾ ᱦᱮᱸ᱾ ᱜᱳᱯᱟᱞ ᱢᱟᱨᱟᱝ ᱵᱟ ᱛᱟᱠᱚ ᱪᱮᱫ ᱪᱚᱝ ᱪᱟᱞᱟᱜ ᱠᱚ ᱞᱟᱹᱭ ᱟᱠᱟᱫ ᱛᱟᱦᱮᱸᱫ᱾ ᱦᱳᱭ᱾ ᱪᱮᱫ ᱭᱟ, ᱤᱧ ᱫᱚ ᱜᱳᱯᱟᱞ ᱢᱟᱨᱟᱝ ᱵᱟ ᱪᱤᱠᱟᱹᱭᱟ ᱤᱧ ᱫᱚ? ᱪᱤᱠᱟᱹᱭᱟᱢ, ᱛᱩᱞ ᱵᱟᱲᱟ ᱫᱚ ᱱᱟᱜ ᱵᱟᱠᱚ ᱞᱟᱹᱭᱟᱢ ᱠᱟᱱᱟ ᱱᱟᱦᱟᱜ᱾ ᱚᱸᱰᱮ ᱫᱚ ᱪᱮᱫ ᱵᱚᱸᱜᱟᱭᱮᱫᱼᱟ ᱠᱚ ᱥᱮ ᱪᱮᱫ ᱠᱚ ᱪᱤᱠᱟᱹᱭᱟ, ᱟᱫᱚ ᱵᱚᱦᱚᱜ ᱡᱤᱞ ᱡᱚᱢ ᱠᱚ ᱦᱚᱦᱚ ᱟᱠᱟᱫ ᱢᱮᱭᱟ᱾ ᱦᱳᱭ᱾ ᱵᱚᱦᱚᱜ ᱡᱤᱞ ᱡᱚᱢ ᱠᱚ ᱦᱚᱦᱚᱭᱟ᱾ ᱦᱳᱭ᱾ ᱤᱧ ᱫᱚ ᱩᱱᱟᱹᱜ ᱫᱤᱱ ᱠᱷᱚᱱ ᱢᱮᱱᱟᱹᱧᱟ, ᱩᱱᱠᱩ ᱫᱚ ᱟᱵᱚ ᱵᱚᱝᱥᱚ ᱠᱟᱱᱟ ᱠᱚ ᱥᱮ ᱚᱠᱚᱭ ᱠᱟᱱᱟ ᱠᱚ? ᱵᱚᱦᱚᱜ ᱡᱤᱞ ᱡᱚᱢ ᱫᱚ ᱤᱧ ᱫᱚ ᱚᱠᱟ ᱨᱮᱦᱚᱸ ᱵᱟᱹᱧ ᱢᱮᱥᱟ ᱟᱠᱟᱱᱟ, ᱵᱟᱹᱧ ᱡᱚᱢᱟ ᱵᱚᱦᱚᱜ ᱡᱤᱞ ᱫᱚ᱾ ᱡᱤᱵᱚᱱ ᱨᱮ ᱟᱹᱣᱨᱤᱧ ᱡᱚᱢᱟ᱾ ᱩᱱᱠᱩ ᱠᱚ ᱵᱟᱰᱟᱭ ᱜᱮᱭᱟ ᱠᱚ, ᱚᱱᱟ ᱮᱲᱮ ᱠᱟᱛᱷᱟ ᱟᱞᱚᱢ ᱞᱟᱹᱭᱟ ᱵᱚᱭᱦᱟ᱾ ᱚᱱᱟ ᱯᱷᱩᱴᱟᱹᱣ ᱢᱮ᱾ ᱚᱦᱚ, ᱟᱢ ᱫᱚ ᱛᱚᱵᱮ, ᱚᱦᱚ, ᱮᱲᱮ ᱠᱟᱛᱷᱟ ᱠᱟᱱᱟ᱾ ᱢᱟᱱᱮ ᱠᱟᱛᱷᱟ ᱪᱮᱫ ᱪᱤᱠᱟᱹᱭᱮᱱᱟ ᱢᱟᱥᱮ? ᱢᱟᱱᱮ ᱜᱳᱯᱟᱞ ᱢᱟᱨᱟᱝ ᱵᱟ ᱫᱚ ᱵᱟᱝ, ᱦᱮᱭ, ᱱᱟᱹᱭ ᱥᱚᱢᱨᱟᱭ ᱢᱟᱨᱟᱝ ᱵᱟ᱾ ᱥᱚᱢᱨᱟᱭ ᱢᱟᱨᱟᱝ ᱵᱟ ᱚᱸᱰᱮ ᱪᱟᱞᱟᱜ ᱮ ᱞᱟᱹᱭ ᱠᱟᱜᱼᱟ, ᱚᱱᱮ ᱪᱮᱫ ᱪᱚᱝ ᱢᱤᱫᱴᱤᱡ ᱚᱸᱰᱮ ᱨᱚᱯᱚᱲ ᱢᱮᱱᱟᱜ ᱟᱠᱟᱫᱼᱟ, ᱟᱢ ᱩᱱᱟᱹᱜ ᱠᱟᱛᱷᱟ ᱫᱚ ᱤᱧ ᱫᱚ ᱵᱟᱹᱧ ᱵᱟᱲᱟᱭ ᱠᱟᱜᱼᱟ, ᱵᱟᱹᱧ ᱠᱩᱞᱤ ᱠᱟᱫᱮᱭᱟ ᱥᱮ, ᱟᱫᱚ ᱤᱧ ᱫᱚ ᱟᱪᱪᱷᱟ, ᱤᱧ ᱦᱟᱲᱟᱢ ᱦᱚᱲ ᱪᱮᱫᱟᱜ ᱮᱢ ᱪᱟᱞᱟᱜᱼᱟ? ᱟᱢ ᱜᱮ ᱠᱚᱲᱟ ᱦᱚᱲ ᱵᱟᱢ ᱪᱟᱞᱟᱣ ᱞᱮᱱᱟ? ᱱᱤᱛᱚᱜ ᱫᱚ ᱤᱧ ᱫᱚ ᱵᱚᱭᱮᱥ ᱜᱚᱰᱟᱭᱮᱱ ᱛᱤᱧᱟ, ᱦᱟᱯᱮᱱ ᱫᱤᱱ ᱨᱮᱫᱚ ᱟᱯᱮ ᱯᱮ ᱟᱸᱡᱚᱢ ᱪᱮᱫᱟ ᱥᱮ ᱚᱱᱟ ᱫᱚ ᱨᱚᱯᱚᱲ ᱠᱚᱫᱚ? ᱤᱧ ᱜᱮᱯᱮ ᱴᱷᱮᱞᱟᱣ ᱵᱟᱲᱟᱭᱟ᱾ ᱚᱱᱟ ᱠᱟᱛᱷᱟ ᱫᱚ ᱵᱟᱝᱟ, ᱢᱟᱱᱮ ᱦᱳᱭ᱾ ᱟᱫᱚ ᱱᱩᱭ ᱫᱚ ᱠᱚᱝᱠᱟᱭᱮᱱᱟ ᱢᱮᱰᱟᱢ, ᱵᱚᱦᱚᱜ ᱦᱚᱸ ᱵᱟᱭ ᱠᱟᱹᱢᱤᱭᱮᱫᱟ᱾ ᱫᱮᱞᱟ ᱦᱤᱡᱩᱜ ᱢᱮ, ᱚᱸᱰᱮ ᱥᱟᱦᱟᱱ ᱴᱷᱮᱠᱟᱣ ᱛᱟᱹᱱᱤᱡ ᱤᱧ ᱜᱚᱲᱚ ᱟᱢᱟ, ᱪᱮᱫ ᱮᱢ ᱪᱚᱸᱫᱟᱭᱮᱫᱟ? ᱦᱟᱱᱟ ᱱᱟᱣᱟ ᱵᱚᱠᱟᱜ ᱠᱟᱱᱟ᱾ ᱭᱟ ᱢᱟᱥᱮ, ᱱᱩᱭ ᱤᱧ ᱵᱟᱵᱟ ᱦᱚᱸ, ᱱᱩᱭ ᱠᱩᱢᱟᱹᱝ ᱠᱩᱲᱤ ᱴᱷᱮᱱ ᱠᱷᱚᱱ ᱭᱟ ᱥᱟᱦᱟ ᱜᱮ ᱵᱟᱭ ᱥᱟᱦᱟᱜ ᱠᱟᱱ ᱫᱚ᱾ ᱟᱡ ᱜᱮ ᱦᱟᱱᱮ ᱥᱩᱨ ᱥᱩᱯᱩᱨ ᱛᱟᱦᱮᱸ ᱥᱟᱱᱟᱭᱮ ᱠᱟᱱᱟ᱾ ᱥᱟᱲᱟ ᱨᱟᱹᱜᱤᱧ ᱵᱩᱡᱷᱟᱹᱣᱮᱜᱼᱟ᱾ ᱟᱢ ᱫᱚ ᱵᱟ, ᱴᱷᱤᱠ ᱱᱟ, ᱡᱟᱹᱯᱤᱫ ᱨᱮ ᱱᱟᱦᱟᱜ ᱞᱤᱢᱵᱩ ᱫᱮᱡ ᱢᱮᱭᱟ ᱱᱟᱦᱟᱜ᱾ ᱪᱟᱱᱥ ᱜᱮ ᱵᱟᱭ ᱮᱢᱟᱹᱧ ᱠᱟᱱ ᱫᱚ ᱢᱤᱫ ᱡᱚᱠᱷᱟ ᱦᱚᱸ᱾ ᱴᱷᱤᱠ ᱜᱮᱭᱟ, ᱴᱷᱤᱠ ᱜᱮᱭᱟ᱾ ᱱᱤᱛᱚᱜ ᱜᱮ ᱨᱚᱯᱚᱲ ᱦᱟᱛᱟᱣ ᱢᱮ, ᱨᱚᱯᱚᱲ ᱦᱟᱛᱟᱣ ᱢᱮ᱾ ᱟᱢ ᱡᱟᱹᱯᱤᱫ ᱞᱮᱢ, ᱧᱮᱞ ᱦᱩᱭᱩᱜᱼᱟ ᱱᱟᱦᱟᱜ ᱩᱱ ᱡᱚᱠᱷᱚᱱ ᱥᱚᱲᱟ᱾ ᱮ ᱠᱩᱢᱟᱹᱝ ᱠᱩᱲᱤ᱾ ᱦᱮᱸ᱾ ᱫᱟᱠᱟᱢ ᱡᱚᱢ ᱠᱮᱜᱼᱟ ᱵᱟ? ᱦᱳᱭ᱾ ᱢᱟ, ᱟᱫᱚ ᱮᱠᱞᱟ ᱮᱠᱞᱟ ᱜᱮᱢ ᱡᱚᱢ ᱠᱮᱜᱼᱟ, ᱤᱧ ᱦᱚᱸ ᱞᱟᱹᱭ ᱦᱚᱸ ᱵᱟᱢ ᱞᱟᱹᱭ ᱟᱹᱫᱤᱧ ᱫᱚ᱾ ᱟᱢ ᱫᱚ ᱵᱟᱢ ᱛᱟᱦᱮᱸ ᱫᱚ ᱚᱠᱟᱨᱤᱧ ᱞᱟᱹᱭ ᱟᱢᱟ? ᱚᱦᱚ, ᱵᱟᱹᱧ ᱛᱟᱦᱮᱸ ᱞᱮᱱᱟ ᱵᱟ᱾ ᱚ, ᱴᱷᱤᱠ ᱜᱮᱭᱟ᱾ ᱪᱮᱫ ᱤᱧ ᱞᱟᱹᱭᱮᱜᱼᱟ ᱢᱟᱥᱮ? ᱦᱳᱭ, ᱠᱟᱹᱴᱤᱡ ᱥᱚᱥᱚ ᱡᱚᱢ ᱟᱹᱜᱩ ᱧᱚᱜᱟᱢ ᱥᱮ᱾ ᱵᱟᱝᱟ, ᱤᱧ ᱱᱤᱛᱚᱜ ᱫᱚ, ᱤᱧ ᱫᱚ᱾ ᱱᱤᱛᱚᱜ ᱫᱚ ᱵᱟᱝᱟ᱾ ᱱᱤᱛᱚᱜ ᱵᱤᱞᱤᱜ ᱠᱟᱱ ᱨᱮ ᱡᱩᱫᱤ ᱵᱟᱢ ᱪᱟᱞᱟᱜᱼᱟ ᱢᱮᱱᱠᱷᱟᱱ ᱟᱫᱚ ᱛᱤᱥᱮᱢ ᱡᱚᱢᱟ ᱞᱟᱹᱭ ᱢᱮᱥᱮ? ᱟᱨ ᱟᱯᱮ ᱥᱮᱫ ᱨᱮᱢᱟ ᱥᱚᱥᱚ ᱫᱟᱨᱮ ᱜᱮ ᱵᱟᱹᱪᱩᱜ ᱟᱠᱟᱫ ᱫᱚ, ᱵᱟᱢ ᱴᱷᱤᱠᱟᱹ ᱫᱟᱲᱮᱭᱟᱜ ᱠᱟᱱᱟ᱾ ᱚᱱᱟᱛᱤᱧ ᱞᱟᱹᱭᱟᱢ ᱠᱟᱱᱟ, ᱪᱚᱞᱚ ᱫᱟᱬᱟᱱ ᱞᱟᱝ ᱪᱟᱞᱟᱜᱼᱟ, ᱫᱟᱬᱟᱱ ᱫᱟᱬᱟᱱ ᱥᱚᱥᱚ ᱠᱚᱢ ᱡᱚᱢ ᱛᱚᱨᱟ ᱡᱚᱝᱟ᱾ ᱵᱟᱝᱟ, ᱟᱨᱦᱚᱸᱧ ᱛᱟᱦᱮᱱ ᱠᱟᱱ ᱜᱮ ᱫᱚ ᱵᱟᱨ ᱯᱮ ᱫᱤᱱ, ᱪᱟᱞᱟᱜ ᱜᱮᱭᱟᱞᱟᱝ ᱦᱟᱸᱜ᱾ ᱳᱦᱳ, ᱪᱟᱞᱟᱜ ᱜᱮᱭᱟᱞᱟᱝ ᱵᱟ᱾ ᱦᱳᱭ᱾ ᱧᱮᱞ ᱢᱮ, ᱛᱮᱦᱮᱧ ᱪᱮᱫ ᱞᱮᱠᱟ ᱵᱤᱞᱤ ᱠᱚᱜᱼᱟ ᱟᱨ ᱜᱟᱯᱟ ᱢᱮᱭᱟᱝ ᱛᱮ ᱟᱨᱦᱚᱸ ᱪᱮᱫ ᱞᱮᱠᱟ ᱵᱤᱞᱤ ᱠᱚᱜᱼᱟ, ᱚᱱᱟ ᱫᱚ ᱵᱤᱞᱤ ᱫᱚ ᱵᱟᱝ ᱥᱚᱢᱟᱱ ᱫᱚ᱾ ᱟᱨ ᱢᱟᱱᱮ ᱛᱮᱦᱮᱧ ᱧᱮᱞ ᱦᱚᱴᱚ ᱠᱟᱜ ᱟᱹᱧ ᱡᱮ ᱟᱹᱰᱤ ᱪᱚᱨᱚᱠ ᱵᱤᱞᱤ ᱠᱟᱱᱟ, ᱵᱟᱲᱟᱭ ᱠᱮᱜᱼᱟᱢ, ᱚᱱᱟᱛᱤᱧ ᱞᱟᱹᱭᱟᱢ ᱠᱟᱱᱟ, ᱪᱚᱞᱚ ᱡᱚᱢ ᱞᱟᱝ ᱪᱟᱞᱟᱜᱼᱟ, ᱟᱞᱚᱢ ᱵᱟᱝᱟᱭᱟ ᱥᱮ᱾ ᱵᱟᱝᱟ, ᱪᱟᱞᱟᱜ ᱜᱮᱭᱟᱞᱟᱝ ᱦᱟᱸᱜ᱾ ᱪᱟᱞᱟᱜ ᱜᱮᱭᱟᱞᱟᱝ, ᱪᱟᱞᱟᱜ ᱜᱮᱭᱟᱞᱟᱝ᱾ ᱟᱢ ᱫᱚ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ ᱥᱮ ᱵᱟᱝᱟ? ᱛᱮᱦᱮᱧ ᱫᱩᱧ ᱢᱚᱱᱮ ᱟᱠᱟᱫ ᱫᱚ, ᱚᱱᱟ ᱢᱚᱱᱮ ᱟᱠᱟᱫ ᱠᱷᱟᱹᱛᱤᱨ ᱤᱧ ᱞᱟᱹᱭᱟᱢ ᱠᱟᱱᱟ ᱡᱮ ᱪᱟᱞᱟᱜ ᱟᱞᱟᱝ ᱥᱚᱥᱚ ᱡᱚᱢ᱾ ᱟᱞᱚᱢ ᱵᱟᱝᱟ᱾ ᱤᱧ ᱵᱟᱹᱧ ᱢᱚᱱᱮ ᱟᱠᱟᱫ ᱫᱚ ᱛᱮᱦᱮᱧ᱾ ᱟᱢ ᱵᱟᱢ ᱢᱚᱱᱮ ᱟᱠᱟᱫᱼᱟ ᱵᱟ? ᱚᱱᱟ ᱢᱟ ᱴᱷᱤᱠ ᱠᱟᱛᱷᱟ ᱜᱮ, ᱢᱚᱱᱮ ᱵᱟᱢ ᱢᱚᱱᱮ ᱟᱠᱟᱫᱼᱟ᱾ ᱢᱮᱱᱠᱷᱟᱱ ᱧᱮᱞ ᱢᱮ, ᱧᱮᱞ ᱢᱮ, ᱱᱚᱣᱟ ᱫᱚ ᱟᱞᱮ ᱥᱮᱱ ᱠᱟᱱᱟ᱾ ᱤᱧ ᱡᱩᱫᱤ ᱵᱟᱹᱧ ᱢᱚᱱᱮᱭᱟᱢ ᱠᱷᱟᱱ ᱟᱢ ᱪᱮᱫ ᱞᱮᱠᱟᱢ ᱡᱚᱢᱟ ᱞᱟᱹᱭ ᱢᱮᱥᱮ? ᱤᱧᱤᱧ ᱢᱚᱱᱮ ᱟᱠᱟᱫᱼᱟ ᱡᱚᱠᱷᱚᱱ, ᱟᱢ ᱫᱚ ᱡᱚᱢ ᱛᱮᱜᱮ ᱦᱩᱭᱟᱢᱟ᱾ ᱟᱨ ᱟᱢ ᱦᱚᱸ ᱢᱚᱱᱮ ᱢᱮᱥᱮ, ᱟᱢ ᱫᱮᱞᱟ ᱫᱮᱞᱟ ᱦᱤᱡᱩᱜ ᱛᱟᱢᱟ᱾ ᱵᱟᱝᱟ, ᱤᱧ ᱫᱚ ᱵᱟᱹᱧ ᱪᱟᱞᱟᱜᱼᱟ ᱛᱮᱦᱮᱧ ᱫᱚ᱾ ᱵᱟᱝᱟ, ᱫᱮᱞᱟ, ᱪᱟᱞᱟᱜ ᱟᱞᱟᱝ, ᱪᱟᱞᱟᱜ ᱟᱞᱟᱝ, ᱦᱤᱡᱩᱜ, ᱦᱤᱡᱩᱜ, ᱪᱟᱞᱟᱜ ᱵᱟᱹᱧ ᱪᱟᱞᱟᱜᱼᱟ᱾ ᱪᱟᱞᱟᱣ ᱦᱩᱭᱩᱜ ᱜᱮᱭᱟ, ᱪᱟᱞᱟᱣ ᱦᱩᱭᱩᱜ ᱜᱮᱭᱟ, ᱪᱟᱞᱟᱣ ᱦᱩᱭᱩᱜ ᱜᱮᱭᱟ, ᱵᱟᱲᱟᱭ ᱭᱟ ᱢᱟ᱾ ᱪᱟᱞᱟᱣ᱾ ᱟᱫᱚ ᱦᱟᱸᱰᱮ ᱜᱚᱦᱚᱲ ᱜᱚᱯᱚᱲᱚᱜ ᱠᱟᱱᱟ᱾ ᱭᱟ, ᱴᱨᱟᱠᱴᱚᱨ ᱦᱮᱡ ᱠᱟᱱ ᱫᱚ ᱵᱟᱹᱫᱽ ᱪᱟᱞᱟᱜ ᱫᱚᱢ᱾ ᱟᱫᱚ ᱱᱩᱭ ᱫᱚ ᱪᱤᱠᱟᱹ ᱵᱟᱲᱟᱭ ᱠᱟᱱᱟ? ᱪᱤᱠᱟᱹ ᱵᱟᱲᱟᱭ ᱠᱟᱱᱟ, ᱪᱤᱠᱟᱹ ᱵᱟᱲᱟ ᱦᱚᱸ ᱵᱟᱝᱟ᱾ ᱟᱢ ᱢᱟ, ᱟᱢ ᱫᱚ ᱱᱤᱛᱚᱜ ᱜᱮ ᱦᱤᱡᱩᱜ ᱨᱮᱭᱟᱜ ᱴᱟᱭᱤᱢ ᱫᱚ ᱛᱟᱦᱮᱸ ᱞᱮᱱ ᱛᱟᱢᱟ ᱥᱮ ᱪᱮᱫ? ᱦᱮᱸ? ᱭᱟ, ᱟᱫᱚᱧ ᱯᱟᱱᱛᱮᱭᱮᱫ ᱢᱮ ᱫᱚ, ᱦᱟᱱᱛᱮ ᱨᱮ ᱜᱚᱴᱟ ᱜᱩᱲᱜᱩᱲᱤ ᱯᱟᱱᱛᱮ ᱢᱮ᱾ ᱡᱷᱚᱛᱚ ᱦᱚᱲ ᱫᱚᱠᱚ ᱪᱟᱞᱟᱣ ᱪᱟᱵᱟᱭᱮᱱᱟ, ᱡᱷᱚᱛᱚ ᱠᱚᱲᱟ ᱫᱚ ᱟᱯᱮ ᱨᱮᱱ ᱡᱚᱴᱟᱣ ᱫᱚ, ᱟᱢ ᱨᱮᱱ ᱡᱚᱴᱟᱣ ᱫᱚ, ᱟᱢ ᱫᱚ ᱦᱟᱸᱰᱮᱢ ᱡᱚᱠᱷᱟ ᱵᱟᱲᱟᱜ ᱠᱟᱱᱟ᱾ ᱱᱩᱭ ᱫᱚᱢ ᱧᱮᱞᱮ ᱠᱟᱱᱟ, ᱵᱟᱝᱨᱤ ᱫᱚ ᱵᱟᱝᱨᱤ, ᱟᱢ ᱥᱟᱞᱟᱜ ᱡᱚᱲ ᱦᱚᱸ ᱵᱟᱭ ᱡᱚᱲᱟ, ᱟᱨ ᱱᱚᱰᱮ ᱡᱚᱠᱷᱟ ᱵᱟᱲᱟᱜ ᱠᱟᱱᱟ᱾ ᱡᱚᱲ ᱫᱚ ᱵᱟᱭ ᱡᱚᱲᱚᱜᱼᱟ᱾ ᱦᱳᱭ, ᱡᱚᱲ ᱜᱮᱥᱮ ᱵᱟᱭ ᱡᱚᱲᱚᱜᱼᱟ᱾ ᱢᱮᱱᱠᱷᱟᱱ ᱠᱟᱛᱷᱟ ᱪᱮᱫ ᱪᱤᱠᱟᱹᱭᱮᱱᱟ ᱵᱟ? ᱦᱮᱸ᱾ ᱚᱱᱟ ᱠᱚᱫᱚ ᱪᱷᱟᱰᱚ, ᱡᱩᱫᱤ ᱫᱟᱞ ᱠᱷᱟᱱ, ᱵᱤᱸᱰᱟᱹ ᱵᱚᱱ ᱫᱟᱞᱟ, ᱚᱱᱛᱮ ᱥᱚᱥᱚ ᱡᱚᱢ ᱞᱤᱧ ᱪᱟᱞᱟᱜ ᱠᱟᱱᱟ, ᱥᱚᱥᱚ ᱡᱚᱢ ᱠᱷᱚᱱ ᱦᱮᱡ ᱠᱟᱛᱮ ᱱᱟᱜ ᱫᱟᱞ᱾ ᱥᱚᱥᱚ ᱡᱚᱢᱮ ᱪᱟᱞᱟᱣ ᱜᱚᱫᱟ᱾ ᱭᱟ ᱢᱟ, ᱥᱚᱥᱚ ᱡᱟᱝ ᱜᱚᱫ ᱟᱹᱜᱩ ᱫᱚ ᱵᱷᱮᱡᱟ ᱢᱮ, ᱵᱟᱢ ᱪᱟᱞᱟᱜ, ᱵᱟᱝ ᱥᱚᱢᱚᱭ ᱵᱟᱹᱱᱩᱜ ᱛᱟᱢᱟ, ᱛᱮᱦᱮᱧ ᱥᱚᱥᱚ ᱡᱚᱢᱮ ᱨᱮᱵᱮᱱ ᱜᱚᱫ ᱟᱠᱟᱱᱟ᱾ ᱟᱢ ᱮᱱᱛᱮ ᱛᱮᱞᱟ ᱢᱟ ᱦᱟᱸᱰᱮ ᱵᱚ ᱯᱷᱳᱱᱟ᱾ ᱟᱢ ᱜᱚᱲᱚᱢ ᱠᱩᱲᱤ ᱛᱮᱦᱮᱧ ᱥᱚᱥᱚ ᱡᱚᱢ ᱥᱟᱱᱟᱭᱮᱫ ᱢᱮ᱾ ᱦᱳᱭ᱾ ᱟᱫᱚ ᱡᱮ ᱡᱚᱢ ᱥᱟᱱᱟᱭᱮᱫ ᱢᱮ ᱵᱟᱢ ᱞᱟᱹᱭᱟ, ᱱᱤᱭᱟᱹ ᱫᱚ ᱵᱤᱸᱰᱟᱹ ᱫᱟᱞ ᱪᱟᱞᱟᱣ ᱦᱚᱪᱚᱭ ᱢᱮ, ᱟᱞᱟᱝ ᱞᱟᱝ ᱪᱟᱞᱟᱣ ᱦᱚᱪᱚ᱾ ᱟᱹᱵᱤᱱ ᱵᱤᱱ ᱪᱟᱞᱟᱜᱼᱟ? ᱦᱳᱭ ᱭᱟ᱾ ᱮ ᱵᱟ᱾ ᱟᱯᱮ ᱫᱚ ᱫᱟᱞ ᱯᱮ ᱥᱮ᱾ ᱮ ᱵᱟ, ᱠᱟᱛᱷᱟ ᱵᱩᱡᱷᱟᱹᱣ ᱢᱮ, ᱧᱮᱞ ᱢᱮ᱾ ᱦᱮᱸ᱾ ᱟᱨ ᱥᱚᱥᱚ ᱡᱚᱢ ᱫᱚ ᱟᱞᱚᱵᱤᱱ ᱪᱟᱞᱟᱜᱼᱟ᱾ ᱪᱮᱫ ᱤᱧ ᱞᱟᱹᱭᱟ ᱢᱟᱥᱮ? ᱦᱮᱸ᱾ ᱱᱩᱭ ᱠᱩᱢᱟᱹᱝ ᱠᱩᱲᱤ ᱫᱚ ᱤᱧ ᱤᱫᱤᱭᱮ ᱠᱟᱱᱟ, ᱦᱮᱸ᱾ ᱤᱧ ᱤᱫᱤᱭᱮ ᱠᱟᱱᱟ, ᱚᱸᱰᱮ ᱟᱞᱮ ᱢᱟ ᱱᱟᱦᱟᱜ ᱞᱮ ᱫᱟᱞᱟ ᱱᱟᱦᱟᱜ᱾ ᱦᱮᱸ᱾ ᱟᱫᱚ ᱱᱩᱭ ᱫᱚ ᱦᱩᱲᱩ ᱛᱟᱹᱱᱤᱡ ᱮ ᱥᱟᱢᱵᱟᱣᱟ᱾ ᱚ, ᱟᱪᱪᱷᱟ, ᱴᱷᱤᱠ ᱜᱮᱭᱟ ᱛᱚᱵᱮ᱾ ᱱᱚᱝᱠᱟ ᱵᱚ ᱠᱟᱹᱢᱤᱭᱟ, ᱟᱹᱞᱤᱧ ᱞᱤᱧ ᱢᱟᱲᱟᱝ ᱠᱟᱱᱟ, ᱟᱢ ᱱᱟᱦᱟᱜ ᱠᱟᱛᱮ ᱪᱟᱞᱟᱜ ᱢᱮ, ᱟᱨ ᱚᱠᱚᱭ ᱠᱚ ᱥᱟᱨᱮᱡ ᱠᱟᱱᱟ, ᱩᱱᱠᱩ ᱠᱚ ᱧᱮᱞ ᱛᱟᱨᱟ ᱠᱚᱛᱮ ᱟᱨ ᱵᱟᱨ ᱯᱮ ᱦᱚᱲ ᱤᱫᱤ ᱛᱟᱠᱚᱢ᱾ ᱫᱮᱞᱟ, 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 ᱫᱮᱞᱟ᱾ ᱵᱟᱝᱟ, ᱵᱟᱝᱟ, ᱚᱱᱠᱟ ᱫᱚ ᱵᱟᱝ ᱦᱩᱭᱩᱜᱼᱟ᱾ ᱟᱨᱦᱚᱸ ᱪᱮᱫ ᱧᱮᱞ ᱵᱟᱝ ᱢᱮ, ᱜᱟᱱᱚᱜ ᱛᱟᱢᱟ? ᱧᱮᱞ ᱢᱮ, ᱟᱢ ᱜᱮ ᱦᱟᱲᱟᱢ ᱦᱚᱲ ᱠᱟᱱᱟᱢ, ᱟᱢ ᱜᱮ ᱫᱩ ᱪᱟᱞᱟᱜ ᱢᱮᱥᱮ, ᱚᱱᱠᱟᱛᱮ ᱧᱮᱞ ᱛᱟᱨᱟ ᱠᱚᱢ, ᱚᱱᱠᱟ ᱧᱮᱞ ᱛᱟᱨᱟ ᱠᱚᱢ᱾ ᱫᱤᱫᱤ ᱫᱚ ᱚᱱᱠᱟ ᱛᱮᱫᱚ ᱤᱧ ᱫᱚ᱾ ᱟᱸᱡᱚᱢ ᱢᱮ, ᱤᱧ ᱱᱩᱭ ᱫᱚ, ᱱᱩᱭ ᱠᱩᱢᱟᱹᱝ ᱠᱩᱲᱤ ᱛᱟᱹᱞᱤᱧ ᱫᱚ ᱟᱹᱞᱤᱧ ᱞᱤᱧ ᱪᱟᱞᱟᱜ ᱠᱟᱱᱟ, ᱚᱸᱰᱮ ᱵᱩᱨᱟᱹ ᱠᱚ ᱫᱤᱯᱤᱞ ᱛᱟᱨᱟ ᱦᱚᱪᱚᱭ ᱠᱟᱱᱟ, ᱟᱹᱞᱤᱧ ᱪᱟᱞᱟᱜ ᱠᱟᱱᱟᱞᱤᱧ᱾ ᱦᱤᱡᱩᱜ ᱢᱮ, ᱦᱤᱡᱩᱜ ᱢᱮ, ᱫᱮᱞᱟ, ᱫᱮᱞᱟ᱾ ᱫᱮᱞᱟ, ᱫᱮᱞᱟ, ᱫᱮᱞᱟ᱾ ᱟᱸᱡᱚᱢ ᱞᱮᱵᱤᱱ᱾ ᱧᱮᱞᱮ ᱠᱟᱱᱟᱢ ᱥᱮ ᱚᱠᱟ ᱞᱮᱠᱟ ᱵᱟᱹᱠᱩ ᱤᱫᱤ ᱜᱚᱫ ᱠᱮᱫᱟ ᱮᱸᱜᱟᱢ, ᱟᱯᱟᱛ ᱥᱮᱫ ᱱᱟᱦᱟᱜ ᱞᱟᱡᱟᱣ ᱦᱚᱸ ᱵᱟᱭ ᱞᱟᱡᱟᱣ ᱠᱟᱱᱟ ᱮᱸᱜᱟᱢ᱾ ᱦᱟᱯᱮ ᱤᱧ ᱯᱟᱸᱡᱟᱭᱮᱫ ᱵᱮᱱᱟ ᱱᱟᱦᱟᱜ ᱮᱸᱜᱟᱢ, ᱚᱠᱟ ᱥᱮᱱᱚᱜ ᱠᱟᱱᱟ ᱵᱤᱱ ᱮᱸᱜᱟᱢ, ᱵᱟᱹᱧ ᱵᱟᱹᱜᱤᱭᱟᱢ ᱜᱮᱭᱟ᱾ ᱪᱷᱚᱠᱚᱢ ᱪᱟᱞᱟᱣ ᱞᱮᱱ, ᱡᱟᱦᱟᱱᱟᱜ ᱜᱮ ᱵᱟᱢ ᱟᱹᱜᱩ ᱛᱚᱨᱟ ᱞᱮᱜᱼᱟ? ᱚ ᱦᱚᱸ, ᱪᱷᱚᱠᱚ ᱠᱷᱚᱱ ᱡᱟᱦᱟᱱᱟᱜ ᱵᱟᱹᱧ ᱟᱹᱜᱩ ᱛᱚᱨᱟ ᱞᱮᱜᱼᱟ ᱵᱟ? ᱦᱳᱭ᱾ ᱴᱷᱤᱠ ᱜᱮᱭᱟ, ᱪᱮᱫ ᱠᱚ ᱢᱮᱱᱟᱜᱼᱟ ᱤᱱᱟᱹ ᱠᱚᱜᱮ ᱪᱚᱸᱫᱟ ᱵᱟᱲᱟ ᱦᱟᱛᱟᱲ ᱵᱤᱱ ᱥᱮ᱾ ᱛᱟᱯᱚᱨᱮ ᱪᱮᱫ ᱢᱟᱥᱮ, ᱡᱤᱞ ᱫᱚ ᱱᱟᱦᱟᱜ ᱛᱟᱦᱮᱸ ᱦᱟᱛᱟᱲᱚᱜ ᱠᱟᱱ ᱜᱮᱭᱟ ᱯᱮ ᱯᱩᱱ ᱫᱤᱱ᱾ ᱛᱤᱥᱚᱜ ᱮ ᱪᱟᱞᱟᱜᱼᱟ, ᱤᱱᱟᱹᱜ ᱢᱟᱲᱟᱝ ᱦᱤᱞᱳᱜ ᱱᱟᱦᱟᱜ ᱡᱤᱞ ᱛᱟᱹᱱᱤᱡ ᱟᱹᱜᱩ ᱦᱩᱭᱩᱜᱼᱟ᱾ ᱦᱳᱭ᱾ ᱦᱳᱭ, ᱛᱚᱵᱮ ᱜᱟᱱᱚᱜ ᱜᱮᱭᱟ᱾ ᱦᱳᱭ, ᱚᱱᱮ ᱠᱩᱸᱫᱽᱨᱤ ᱢᱮᱱᱟᱜ ᱫᱚ, ᱤᱱᱟᱹ ᱠᱩᱸᱫᱽᱨᱤ ᱛᱟᱹᱱᱤᱡ ᱦᱚᱸ ᱵᱷᱟᱡᱟᱭ ᱵᱤᱱ᱾ ᱦᱳᱭ, ᱚᱱᱟ ᱠᱚᱜᱮᱧ ᱵᱷᱟᱹᱡᱤᱭᱮᱫᱼᱟ ᱛᱟᱦᱚᱞᱮ ᱛᱮᱦᱮᱧ ᱫᱚ᱾ ᱚ ᱦᱚᱸ, ᱛᱟᱯᱚᱨᱮ ᱥᱤᱢ ᱪᱮᱛᱟ ᱵᱟᱨᱭᱟ ᱵᱤᱞᱤ ᱞᱮᱫ ᱫᱚ? ᱚᱱᱟ ᱢᱮᱱᱟᱜ ᱜᱮᱭᱟ᱾ ᱦᱳᱭ, ᱚᱱᱟ ᱵᱟᱨᱭᱟ ᱵᱤᱞᱤ ᱵᱷᱟᱡᱟ ᱠᱟᱜ ᱢᱮ, ᱦᱳᱭ᱾ ᱦᱳᱭ, ᱛᱚᱵᱮ ᱴᱷᱤᱠ ᱜᱮᱭᱟ᱾ ᱴᱷᱤᱠ ᱜᱮᱭᱟ, ᱛᱟᱦᱚᱞᱮ ᱪᱟᱞᱟᱜ ᱠᱟᱹᱱᱟᱹᱧ᱾ ᱦᱳᱭ᱾ ᱚᱠᱟ ᱛᱮᱵᱤᱱ ᱪᱟᱞᱟᱜ ᱠᱟᱱᱟ? ᱯᱟᱸᱡᱟ ᱠᱟᱵᱤᱱ ᱜᱮ, ᱵᱟᱹᱧ ᱟᱲᱟᱜ ᱟᱵᱤᱱ ᱜᱮ᱾ ᱤᱭᱟᱹ ᱢᱟ, ᱚᱠᱟ ᱥᱮᱱ ᱠᱤᱱ ᱪᱟᱞᱟᱣᱮᱱᱟ? ᱤᱧ ᱟᱫ ᱠᱮᱫ ᱠᱤᱱ ᱫᱚ᱾ ᱵᱟᱝ, ᱱᱚᱛᱮ ᱨᱮᱜᱮ ᱡᱟᱹᱥᱛᱤ ᱞᱟᱴᱟ ᱢᱮᱱᱟᱜᱼᱟ, ᱱᱚᱛᱮ ᱠᱤᱱ ᱪᱟᱞᱟᱣ ᱟᱠᱟᱱᱟ᱾ ᱦᱟᱯᱮ, ᱵᱟᱹᱧ ᱟᱲᱟᱜ ᱟᱹᱵᱤᱱ ᱜᱮᱭᱟ᱾ ᱦᱮᱸ, ᱟᱢ ᱫᱚ ᱚᱱᱛᱮ ᱫᱚ ᱚᱠᱟᱛᱮᱢ ᱜᱚᱦᱚᱲ ᱤᱫᱤᱭᱮ ᱠᱟᱱᱟ? ᱚᱱᱛᱮ ᱚᱠᱟ ᱥᱮᱱᱮᱢ ᱴᱷᱮᱞᱟᱣ ᱪᱟᱞᱟᱜ ᱠᱟᱱᱟ? ᱚᱱᱛᱮ ᱫᱚ ᱟᱵᱚᱣᱟᱜ ᱵᱟᱹᱫᱽ ᱢᱟᱛᱚ ᱱᱚᱛᱮ ᱢᱟ ᱵᱟᱝ, ᱟᱵᱚᱣᱟᱜ ᱵᱟᱹᱫᱽ ᱢᱟ ᱦᱟᱱᱛᱮ ᱨᱮ ᱛᱟᱦᱮᱸᱭᱮᱱᱟ᱾ ᱦᱮᱸ, ᱦᱮᱸ? ᱱᱮᱛᱟᱨ ᱦᱚᱸ ᱵᱟᱹᱫᱽ ᱵᱟᱢ ᱪᱤᱱᱦᱟᱹᱣ ᱪᱟᱵᱟ ᱟᱠᱟᱫ, ᱚᱠᱟ ᱥᱮᱱ ᱨᱮ ᱢᱮᱱᱟᱜᱼᱟ? ᱮ ᱵᱟ, ᱦᱮᱸ᱾ ᱟᱢ ᱢᱟᱧ ᱞᱟᱹᱭᱟᱫ ᱢᱮ ᱛᱟᱦᱮᱸᱫ ᱥᱮ, ᱦᱮᱸ᱾ ᱦᱟᱱᱠᱟᱛᱮ ᱦᱟᱹᱱᱠᱩ ᱦᱚᱦᱚ ᱛᱚᱨᱟ ᱠᱚᱢ, ᱱᱚᱰᱮ ᱫᱚ ᱚᱠᱟᱛᱮᱢ ᱦᱮᱡ ᱠᱟᱱᱟ ᱞᱟᱹᱭ ᱢᱮᱥᱮ? ᱭᱟ, ᱚᱠᱟᱛᱤᱧ ᱦᱮᱡ ᱟᱠᱟᱱᱟ? ᱭᱟ, ᱤᱧ ᱫᱚ ᱴᱟᱺᱰᱤ ᱡᱚᱝ ᱤᱧ ᱦᱮᱡ ᱞᱮᱱ, ᱴᱟᱺᱰᱤ ᱡᱚᱝ ᱠᱚᱧ, ᱴᱟᱺᱰᱤ ᱛᱟᱨᱟ ᱡᱚᱝ ᱛᱮ ᱚᱱᱠᱟᱛᱤᱧ ᱪᱟᱞᱟᱣ ᱤᱧ ᱧᱮᱞ ᱤᱫᱤ ᱠᱮᱫᱟ᱾ ᱟᱢ ᱫᱚ ᱱᱚᱛᱮ ᱫᱚ ᱚᱠᱟᱛᱮᱢ ᱴᱟᱺᱰᱤ ᱡᱚᱝ ᱮᱢ ᱦᱮᱡ ᱠᱟᱱᱟ? ᱮ, ᱦᱮᱸ ᱛᱚ ᱵᱟ, ᱟᱢ ᱫᱩᱫᱩ ᱪᱟᱞᱟᱜ ᱢᱮ, ᱟᱞᱮ ᱴᱟᱺᱰᱤ ᱢᱟᱲᱟᱝ ᱟᱹᱨᱩᱵ ᱦᱮᱡ ᱞᱮᱱ ᱢᱮ, ᱛᱟᱯᱚᱨᱮ ᱡᱟᱦᱟᱱᱟᱜ ᱨᱚᱯᱚᱲ ᱦᱩᱭᱩᱜᱼᱟ᱾ ᱛᱩ ᱪᱟᱞᱟᱜ ᱢᱮ, ᱟᱹᱲᱤᱥ ᱭᱟ, ᱤᱧ ᱫᱚ ᱟᱹᱣᱨᱤᱧ ᱴᱟᱺᱰᱤᱭᱟ, ᱢᱟᱱᱮ ᱪᱟᱞᱟᱜ ᱠᱟᱹᱱᱟᱹᱧ᱾ ᱚ, ᱪᱟᱞᱟᱜ ᱠᱟᱱᱟᱢ? ᱦᱮᱸ ᱛᱚ ᱵᱟ, ᱟᱫᱚ ᱚᱠᱟᱛᱮᱢ ᱪᱟᱞᱟᱜ ᱠᱟᱱᱟ ᱚᱱᱛᱮ ᱫᱚ ᱞᱟᱹᱭ ᱢᱮᱥᱮ, ᱱᱚᱰᱮ ᱯᱷᱟᱫᱟᱨᱮᱢ ᱤᱡ ᱞᱟᱹᱜᱤᱫ ᱥᱮ? ᱵᱟ, ᱭᱟ, ᱯᱷᱟᱫᱟ ᱨᱮᱫᱚ ᱵᱟᱹᱧ ᱤᱡᱟ, ᱯᱷᱟᱫᱟ ᱨᱮᱫᱚ ᱚᱠᱚᱭ ᱤᱡᱟ? ᱟᱫᱚ ᱚᱠᱟᱛᱮ ᱱᱚᱛᱮ ᱫᱚᱢ ᱦᱮᱡ ᱠᱟᱱᱟ ᱞᱟᱹᱭ ᱢᱮᱥᱮ? ᱭᱟ, ᱯᱷᱟᱫᱟ ᱨᱮᱫᱚ ᱵᱟᱝ, ᱤᱧ ᱫᱚᱧ ᱪᱟᱞᱟᱜ ᱠᱟᱱ ᱜᱮᱫᱚ, ᱞᱟᱹᱭᱟᱢ ᱠᱟᱱ᱾ ᱪᱟᱞᱟᱜ ᱠᱟᱱᱟᱢ, ᱪᱟᱞᱟᱜ ᱠᱟᱱᱟᱢ᱾ ᱦᱳᱭ, ᱦᱳ, ᱴᱷᱤᱠ, ᱦᱳ, ᱴᱷᱤᱠ ᱜᱮᱭᱟ, ᱫᱩ ᱪᱟᱞᱟᱜ ᱢᱮ᱾ ᱠᱟᱫᱟ ᱨᱮ ᱠᱷᱟᱹᱞᱤ ᱟᱢ ᱫᱮᱞᱟ, ᱫᱮᱞᱟ, ᱦᱤᱡᱩᱜ ᱛᱟᱞᱟᱝ ᱢᱮ ᱟᱢ᱾ ᱵᱟᱝ, ᱟᱢ ᱫᱚ ᱤᱧ ᱪᱟᱞᱟᱜ ᱦᱤᱡᱩᱜ ᱢᱮ᱾ ᱦᱮᱸ? ᱟᱢ ᱪᱟᱞᱟᱜ, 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 ᱟᱢ ᱫᱚ ᱞᱟᱡᱟ ᱥᱚᱨᱚᱢ ᱢᱮᱱᱟᱜ ᱛᱟᱢᱟ ᱥᱮ ᱵᱟᱝ? ᱟᱢ ᱫᱚᱢ ᱞᱟᱹᱭᱮᱜᱼᱟ ᱡᱮ ᱴᱟᱺᱰᱤ ᱧᱩᱢ ᱪᱟᱞᱟᱜ ᱠᱟᱱᱟ, ᱟᱫᱚ ᱚᱸᱰᱮ ᱴᱟᱺᱰᱤ, ᱟᱢᱮᱢ ᱴᱟᱺᱰᱤᱭᱟ, ᱱᱩᱭ ᱚᱱᱛᱮ ᱨᱮ ᱠᱚᱭᱚᱜ ᱠᱟᱢᱟ ᱥᱮ ᱵᱟᱝ? ᱠᱚᱭᱚᱜ ᱫᱚ ᱵᱟᱝᱟ ᱭᱟ, ᱚᱱᱠᱟ ᱛᱮ ᱤᱫᱤ ᱛᱚᱨᱟᱭᱟ, ᱚᱱᱠᱟ ᱛᱮ ᱥᱩᱨᱩᱜ ᱟᱹᱞᱤᱧ᱾ ᱥᱩᱨᱩᱜ ᱟᱵᱤᱱ, ᱥᱩᱨ ᱯᱷᱩᱨ ᱵᱟᱝ ᱦᱩᱭᱩᱜᱼᱟ, ᱟᱢ ᱩᱱᱟᱹᱜ ᱠᱟᱛᱷᱟ ᱵᱟᱝᱟ, ᱟᱢ ᱫᱮᱞᱟ, ᱫᱮᱞᱟ ᱦᱤᱡᱩᱜ ᱛᱟᱞᱟᱝ ᱢᱮᱥᱮ᱾ ᱵᱟᱝᱟ, ᱛᱷᱤᱨᱚᱜ ᱵᱤᱱ᱾ ᱤᱧ ᱫᱚ ᱪᱤᱞᱤ ᱵᱤᱱ ᱵᱷᱟᱹᱵᱤ ᱠᱤᱫᱤᱧᱟ? ᱟᱯᱟ ᱦᱚᱲ ᱢᱮᱥᱟ ᱠᱟᱛᱮ ᱨᱟᱺᱰᱤ ᱵᱟᱲᱜᱮ ᱥᱮᱸᱜᱮᱞ ᱥᱤᱧ᱾ ᱚᱠᱚᱭ ᱜᱮᱵᱤᱱ ᱤᱪᱪᱷᱟᱹᱭᱟ, ᱩᱱᱤ ᱜᱮᱵᱤᱱ ᱛᱩᱫ ᱤᱫᱤᱭᱟ᱾ ᱚᱱᱟ ᱠᱟᱛᱷᱟ ᱮ ᱜᱚᱲᱚᱢ, ᱚᱱᱟ ᱠᱟᱛᱷᱟ ᱚᱱᱠᱟ ᱫᱚ ᱵᱟᱠᱚ ᱞᱟᱹᱭᱟ᱾ ᱟᱢ ᱫᱚ ᱚᱠᱚᱭ ᱮ ᱢᱮᱛᱟᱜ ᱢᱮ ᱩᱱᱟᱹᱜ ᱠᱷᱟᱹᱛᱤᱨ ᱵᱚᱦᱚᱜ ᱠᱷᱟᱹᱲ ᱫᱚ ᱢᱟᱥᱮ? ᱮ, ᱟᱞᱟᱝ ᱢᱟᱞᱟᱝ ᱪᱟᱞᱟᱜᱼᱟ ᱦᱩᱲᱩ ᱫᱟᱞ᱾ ᱦᱩᱲᱩ ᱫᱟᱞ? ᱟᱢ ᱫᱚ ᱵᱟ ᱨᱟᱹᱜᱤ ᱦᱚᱪᱚᱧ ᱠᱟᱱᱟᱢ, ᱵᱟᱲᱟᱭ ᱛᱟᱢ᱾ ᱟᱢ ᱱᱤᱛ ᱜᱮᱢ ᱞᱟᱹᱭ ᱠᱮᱫᱟ ᱥᱮ ᱟᱢ ᱫᱚ ᱴᱟᱺᱰᱤ ᱡᱚᱝ ᱮᱢ ᱪᱟᱞᱟᱜ ᱠᱟᱱᱟ? ᱭᱟ, ᱚᱱᱠᱟ ᱛᱮᱞᱤᱧ ᱪᱟᱞᱟᱜᱼᱟ᱾ ᱩᱱᱟᱹᱜ ᱠᱟᱛᱷᱟ ᱫᱚ ᱵᱟᱝᱟ, ᱟᱢ ᱪᱟᱞᱟᱜ ᱢᱮ ᱴᱟᱺᱰᱤ ᱡᱚᱝ, ᱟᱹᱞᱤᱧ ᱞᱤᱧ ᱪᱟᱞᱟᱜ ᱠᱟᱱᱟᱞᱤᱧ᱾ ᱩᱱᱟᱹᱜ ᱠᱟᱛᱷᱟ ᱵᱟᱭ ᱵᱩᱡᱷᱟᱹᱣ ᱫᱟᱲᱮᱭᱟᱜ ᱠᱟᱱᱟ᱾ ᱪᱮᱫ ᱵᱟᱹᱧ ᱵᱩᱡᱷᱟᱹᱣ ᱫᱟᱲᱮᱭᱟᱜ ᱠᱟᱱᱟ? ᱤᱧᱤᱧ ᱵᱩᱡᱷᱟᱹᱣ ᱠᱟᱜᱼᱟ, ᱵᱮᱥ ᱴᱷᱤᱠ ᱵᱩᱡᱷᱟᱹᱣ ᱠᱮᱜᱼᱟᱢ᱾ ᱤᱧᱤᱧ ᱵᱩᱡᱷᱟᱹᱣ ᱠᱟᱜᱼᱟ᱾ ᱚᱪᱚᱜ ᱵᱤᱱ, ᱤᱧ ᱫᱚ ᱚᱠᱚᱭ ᱥᱟᱞᱟᱜ ᱦᱚᱸ ᱵᱟᱹᱧ ᱪᱟᱞᱟᱜᱼᱟ, ᱤᱧ ᱫᱚ ᱚᱲᱟᱜ ᱤᱧ ᱪᱟᱞᱟᱜ ᱠᱟᱱᱟ᱾ ᱱᱚᱝᱠᱟ ᱡᱩᱫᱤ ᱵᱤᱱ ᱨᱮᱯᱮᱡ ᱠᱟᱱᱟ, ᱢᱤᱫ ᱵᱮᱲᱟ ᱦᱚᱸ ᱟᱯᱮ ᱚᱲᱟᱜ ᱨᱮ ᱵᱟᱹᱧ ᱛᱟᱦᱮᱱᱟ, ᱤᱧ ᱫᱚ ᱛᱮᱦᱮᱧ ᱜᱤᱧ ᱩᱴᱷᱟᱹᱜ ᱠᱟᱱᱟ ᱟᱞᱮ ᱚᱲᱟᱜ᱾ ᱭᱟ, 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 ᱟᱸᱡᱚᱢ ᱢᱮ, ᱮ ᱜᱚᱢᱠᱮ, ᱭᱟ, ᱟᱸᱡᱚᱢ ᱞᱮᱢ᱾ ᱦᱮᱸ ᱭᱟ, ᱢᱮᱰᱷᱟ ᱦᱚᱯᱚᱱ, ᱟᱢ ᱫᱚ ᱢᱟᱱᱮ ᱟᱢ ᱵᱟᱵᱟ ᱥᱟᱞᱟᱜ ᱵᱟᱹᱭᱨᱤ ᱞᱟᱹᱜᱤᱫ ᱮᱢ ᱡᱚᱱᱢᱚ ᱟᱠᱟᱱᱟ? ᱦᱮᱛᱮ ᱢᱮᱰᱷᱟ ᱵᱟᱵᱟ, ᱟᱢ ᱫᱚ ᱦᱚᱯᱚᱱ ᱥᱟᱞᱟᱜ ᱵᱟᱹᱭᱨᱤ ᱠᱷᱟᱹᱛᱤᱨ ᱤᱧᱮᱢ ᱡᱚᱱᱢᱚ ᱟᱠᱟᱫᱤᱧᱟ? ᱭᱟ, ᱢᱟᱱᱮ ᱟᱢᱟᱜ ᱫᱳᱥ ᱜᱮ᱾ ᱪᱮᱫ ᱤᱧᱟᱜ ᱫᱳᱥ ᱫᱚ? ᱟᱢᱟᱜ ᱫᱳᱥ ᱜᱮ᱾ ᱦᱮᱸ? ᱩᱱᱤ ᱢᱤᱫᱴᱤᱡ ᱠᱩᱢᱟᱹᱝ ᱠᱩᱲᱤ ᱦᱮᱡ ᱟᱠᱟᱱᱟᱭ, ᱩᱱᱤ ᱤᱧ ᱟᱥᱮᱱ ᱧᱚᱜ ᱤᱧ, ᱚᱱᱟ ᱫᱚ ᱵᱟᱝ ᱛᱮ, ᱦᱟᱹᱱᱤ ᱟᱢ ᱜᱮᱢ ᱟᱥᱮᱱ᱾ ᱤᱧ ᱫᱚ ᱚᱲᱟᱜ ᱨᱮ ᱜᱚᱲᱚᱢ ᱜᱤᱫᱽᱨᱟᱹ ᱵᱟᱹᱱᱩᱜ ᱠᱚᱣᱟ ᱛᱮ ᱥᱮᱫᱟᱭ ᱠᱷᱚᱱᱟᱜ, ᱟᱫᱚ ᱤᱧ ᱢᱤᱫ ᱱᱚᱰᱮ ᱜᱚᱲᱚᱢ ᱜᱤᱫᱽᱨᱟᱹ ᱵᱟᱹᱧ ᱟᱥᱮᱱ ᱵᱟᱲᱟᱭᱟ᱾ ᱵᱟᱢ ᱟᱥᱮᱱᱮᱭᱟ, ᱵᱟᱢ ᱟᱥᱮᱱᱮᱭᱟ, ᱩᱱᱟᱹᱜ ᱠᱟᱛᱷᱟ ᱟᱞᱚᱢ ᱞᱟᱹᱭᱟ᱾ ᱱᱚᱣᱟ ᱵᱩᱨᱟᱹ ᱥᱟᱵ ᱠᱟᱛᱮ ᱫᱩ ᱟᱢ ᱤᱭᱟᱹ ᱪᱟᱞᱟᱜ ᱢᱮ᱾ ᱵᱟᱝᱟ, ᱤᱧ ᱫᱚ ᱦᱚᱲᱤᱧ ᱦᱚᱦᱚ ᱛᱚᱨᱟ ᱠᱚᱣᱟ, ᱟᱢ ᱵᱩᱨᱟᱹ ᱥᱟᱵ ᱠᱟᱛᱮ ᱪᱟᱞᱟᱜ ᱢᱮ ᱢᱮᱥᱤᱱ ᱴᱷᱮᱱ᱾ ᱦᱚᱲᱮᱢ ᱦᱚᱦᱚ ᱛᱚᱨᱟ ᱠᱚᱣᱟ? ᱦᱳᱭ᱾ ᱟᱹᱰᱤ ᱢᱩᱥᱠᱤᱞ ᱠᱟᱛᱷᱟ᱾ ᱦᱚᱲ ᱫᱚ ᱪᱮᱫᱟᱜ ᱮᱢ ᱦᱚᱦᱚ ᱛᱚᱨᱟ ᱠᱚᱣᱟ? ᱤᱧᱟᱹᱜ ᱠᱟᱛᱷᱟ ᱢᱟᱲᱟᱝ ᱟᱸᱡᱚᱢ ᱢᱮ᱾ ᱦᱮᱸ᱾ ᱫᱩ ᱟᱢ ᱨᱩᱣᱟᱹᱲᱚᱜ ᱢᱮ, ᱤᱧ ᱪᱟᱞᱟᱣ ᱠᱟᱛᱮ ᱚᱱᱛᱮ ᱨᱮ ᱠᱩᱢᱟᱹᱝ ᱠᱩᱲᱤ ᱱᱟᱜ ᱤᱭᱟᱹᱭ ᱠᱟᱱᱟ ᱱᱟᱜ᱾ ᱪᱮᱫ ᱤᱭᱟᱹᱭᱟ? ᱤᱭᱟᱹ ᱢᱟᱱᱮ ᱫᱚ ᱨᱚᱯᱚᱲ ᱠᱟᱛᱮ ᱤᱧ ᱨᱩᱣᱟᱹᱲ ᱟᱹᱜᱩᱭᱟ᱾ ᱵᱟᱢ ᱴᱷᱤᱠᱟᱹ ᱫᱟᱲᱮᱭᱟᱜ ᱠᱟᱱᱟ? ᱱᱮ, ᱥᱟᱵ ᱢᱮ, ᱱᱮ, ᱱᱮ, ᱥᱟᱵ ᱢᱮ᱾ ᱤᱧ ᱪᱟᱞᱟᱣ ᱞᱮᱱ ᱜᱮ ᱦᱟᱯᱮ᱾ ᱮ ᱠᱩᱢᱟᱹᱝ ᱠᱩᱲᱤ, ᱛᱤᱸᱜᱩ ᱞᱮᱱ ᱢᱮ᱾ ᱭᱟ, ᱱᱩᱭ ᱥᱟᱞᱟ ᱵᱚᱠᱟᱭ ᱵᱮᱱᱟᱣ ᱦᱚᱴᱚ ᱠᱟᱹᱫᱤᱧ ᱜᱮ᱾ ᱩᱦᱩᱸ, ᱦᱟᱯᱮᱧ ᱯᱟᱸᱡᱟ ᱞᱮᱜᱮ᱾